ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱟᱦᱟᱢᱚᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱵᱟᱦᱟᱢᱚᱭ ᱠᱳᱥᱚᱞᱟ ᱦᱟᱸᱥᱫᱟ᱾ ᱵᱟᱦᱟᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱵᱟᱦᱟᱢᱟᱹᱭ ᱠᱳᱥᱚᱞᱟ ᱦᱟᱸᱥᱫᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱵᱚᱛᱥᱣᱟᱱᱟ ᱥᱟᱸᱜᱷᱟᱨ ᱨᱮ ᱢᱮᱱᱟᱭᱟ᱾ ᱢᱤᱫ ᱥᱟᱯᱲᱟᱣ ᱟᱠᱷᱲᱟ ᱛᱟᱞᱟᱛᱮ ᱯᱨᱚᱡᱮᱠᱴ ᱪᱤᱛᱟ ᱨᱮᱭᱟᱜ ᱟᱣᱛᱟ ᱨᱮ ᱚᱱᱟ ᱫᱤᱥᱚᱢ ᱯᱟᱦᱴᱟ ᱠᱷᱚᱱ ᱵᱷᱟᱨᱚᱛ ᱫᱚ ᱤᱨᱟᱹᱞ ᱜᱚᱴᱟᱝ ᱯᱚᱴᱮ ᱛᱟᱹᱨᱩᱵ ᱢᱮᱱᱫᱚ ᱪᱤᱛᱟ ᱵᱟᱜᱽ ᱠᱚ ᱫᱟᱱ ᱟᱫᱮᱭᱟ᱾ ᱚᱱᱟ ᱟᱠᱷᱲᱟ ᱨᱮ ᱢᱟᱱᱚᱛᱤᱭᱟᱹ ᱫᱨᱚᱣᱯᱚᱫᱤ ᱢᱩᱨᱢᱩ ᱟᱨ ᱚᱱᱟ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱰᱩᱢᱟ ᱵᱚᱠᱚ ᱛᱟᱹᱠᱤᱱ ᱦᱚᱸᱠᱤᱱ ᱛᱟᱦᱮᱸ ᱠᱟᱱᱟ᱾ ᱦᱚᱞᱟᱱᱚᱜ ᱜᱮᱵᱚᱨᱚᱱ ᱨᱮ ᱵᱚᱛᱥᱣᱟᱱᱟ ᱨᱤᱱᱤᱡ ᱫᱤᱥᱚᱢ ᱜᱚᱢᱠᱮ ᱢᱟᱱᱚᱛᱟᱱ ᱰᱩᱢᱟ ᱵᱚᱠᱚ ᱥᱟᱞᱟᱜ ᱦᱩᱭᱮᱱ ᱵᱟᱨ ᱯᱟᱦᱴᱮ ᱫᱩᱯᱲᱩᱵ ᱨᱮ ᱩᱱᱠᱩ ᱤᱨᱟᱹᱞ ᱜᱚᱴᱟᱝ ᱯᱚᱴᱮᱭᱟ ᱛᱟᱹᱨᱩᱵ ᱮᱢ ᱪᱟᱞ ᱨᱮᱭᱟᱜ ᱠᱟᱛᱷᱟ ᱫᱚ ᱪᱷᱟᱹᱴᱭᱟᱹᱨ ᱞᱮᱱᱟ᱾ ᱵᱷᱟᱨᱚᱛ ᱨᱮ ᱯᱚᱴᱮᱭᱟ ᱛᱟᱹᱨᱩᱵ ᱠᱚ ᱠᱚᱢᱚᱜ ᱠᱟᱱ ᱠᱷᱟᱹᱛᱤᱨ ᱜᱮ ᱠᱮᱱᱫᱨᱚ ᱥᱚᱨᱠᱟᱨ ᱫᱚ ᱯᱨᱚᱡᱮᱠᱴ ᱪᱤᱛᱟ ᱧᱩᱢᱟᱱ ᱠᱟᱹᱢᱤ ᱦᱚᱨᱟᱭ ᱥᱟᱵ ᱟᱠᱟᱫᱟ᱾ ᱱᱚᱣᱟ ᱢᱟᱲᱟᱝ ᱯᱟᱨᱚᱢᱮᱱ 2022 ᱥᱟᱹᱦᱤᱛ ᱨᱮᱭᱟᱜ ᱥᱮᱯᱴᱮᱢᱵᱚᱨ ᱪᱟᱸᱫᱚ ᱱᱟᱢᱤᱵᱤᱭᱟ ᱠᱷᱚᱱ ᱤᱨᱟᱹᱞ ᱜᱚᱴᱟᱝ ᱯᱚᱴᱮᱭᱟ ᱛᱟᱹᱨᱩᱵ ᱢᱚᱫᱽᱫᱷᱚ ᱯᱨᱚᱫᱮᱥ ᱯᱚᱱᱚᱛ ᱨᱮᱭᱟᱜ ᱠᱩᱱᱚ ᱡᱟᱹᱛᱤᱭᱟᱹᱨᱤ ᱩᱨᱱᱤ ᱨᱮ ᱟᱹᱜᱩ ᱦᱩᱭ ᱟᱠᱟᱱᱟ᱾ ᱫᱚᱠᱷᱤᱱ ᱟᱯᱷᱨᱤᱠᱟ ᱫᱤᱥᱚᱢ ᱠᱷᱚᱱ ᱦᱚᱸ 12 ᱜᱚᱴᱟᱝ ᱯᱚᱴᱮᱭᱟ ᱛᱟᱹᱨᱩᱵ ᱟᱹᱜᱩ ᱦᱩᱭ ᱞᱮᱱ ᱛᱟᱦᱮᱸᱫ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ARV ᱨᱟᱱ ᱢᱩᱨᱜᱟᱹᱱ ᱚᱱᱟ ᱫᱤᱥᱚᱢ ᱨᱮ ᱵᱷᱮᱡᱟ ᱨᱮᱭᱟᱜ ᱠᱟᱛᱷᱟᱭ ᱪᱷᱟᱹᱴᱭᱟᱹᱨ ᱟᱠᱟᱫᱼᱟ᱾ ᱢᱟᱱᱚᱛᱤᱭᱟᱹ ᱢᱩᱨᱢᱩ ᱫᱚ ᱟᱭᱢᱟ ᱮᱞᱟᱠᱟᱨᱤ, ᱵᱟᱨ ᱯᱟᱦᱴᱟᱨᱤ ᱟᱨ ᱫᱮᱥ ᱫᱤᱥᱚᱢ ᱨᱮᱭᱟᱜ ᱥᱟᱛᱟᱢ ᱠᱚ ᱵᱟᱵᱚᱛ ᱛᱮ ᱜᱟᱞᱢᱟᱨᱟᱣ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ 19 ᱱᱚᱵᱷᱮᱢᱵᱚᱨ ᱦᱤᱞᱳᱜ ᱛᱟᱢᱤᱞᱱᱟᱰᱩ ᱯᱚᱱᱚᱛ ᱨᱮᱭᱟᱜ ᱠᱳᱭᱮᱢᱵᱟᱴᱩᱨ ᱨᱮ ᱥᱟᱸᱜᱷᱟᱨᱟ᱾ ᱢᱟᱱᱚᱛᱟᱱ ᱢᱳᱫᱤ ᱫᱚ ᱚᱸᱰᱮ ᱫᱚᱠᱷᱤᱱ ᱵᱷᱟᱨᱚᱛ ᱯᱨᱟᱠᱨᱤᱛᱤᱠ ᱠᱨᱤᱥᱤ ᱥᱚᱢᱢᱮᱞᱚᱱ ᱨᱮ ᱥᱮᱞᱮᱫ ᱠᱟᱛᱮ ᱞᱮᱠᱪᱟᱨᱟ᱾ ᱛᱟᱢᱤᱞᱱᱟᱰᱩ ᱨᱤᱱ ᱪᱟᱹᱥᱤ ᱠᱚ ᱜᱚᱱᱚᱴᱷᱚᱱ ᱦᱚᱛᱮᱛᱮ ᱚᱱᱟ ᱢᱤᱫᱩᱱ ᱫᱚ ᱥᱟᱯᱲᱟᱣ ᱟᱠᱟᱱᱟ᱾ ᱢᱟᱱᱚᱛᱟᱱ ᱢᱳᱫᱤ ᱫᱚ ᱚᱸᱰᱮ ᱫᱚᱠᱷᱤᱱ ᱵᱷᱟᱨᱚᱛ ᱨᱤᱱ 50 ᱦᱚᱲ ᱡᱚᱭᱵᱚ ᱠᱨᱤᱥᱤ ᱜᱟᱹᱠᱷᱩᱲᱤᱭᱟᱹ ᱟᱨ ᱥᱟᱬᱮᱥᱤᱭᱟᱹ ᱠᱚ ᱥᱟᱞᱟᱜ ᱦᱚᱸᱭ ᱜᱟᱞᱢᱟᱨᱟᱣᱟ᱾ ᱠᱮᱱᱫᱨᱤᱭᱚ ᱢᱚᱱᱛᱨᱤ ᱢᱟᱰᱮᱨ ᱫᱚ ᱨᱚᱯᱛᱟᱱᱤᱭᱮᱫ ᱠᱚ ᱞᱟᱹᱜᱤᱫ ᱛᱮ ᱠᱨᱮᱰᱤᱴ ᱜᱟᱨᱮᱱᱴᱤ ᱥᱠᱤᱢ ᱨᱮ ᱦᱮᱸᱥᱟᱭ ᱮᱢ ᱠᱮᱫᱼᱟ᱾ ᱚᱱᱟ ᱥᱠᱤᱢ ᱟᱣᱛᱟ ᱨᱮ National Credit Guarantee Trustee Company Limited, NCGTC ᱫᱚ ᱠᱟᱹᱣᱰᱤ ᱨᱤᱱ ᱮᱢᱚᱜ ᱜᱚᱱᱚᱴᱷᱚᱱ ᱠᱚ 20,000 ᱠᱳᱴᱤ ᱴᱟᱠᱟ ᱫᱷᱟᱹᱵᱤᱡ ᱵᱟᱹᱲᱛᱤ ᱠᱟᱹᱣᱰᱤ ᱨᱤᱱ ᱥᱩᱵᱤᱫᱷᱟ ᱞᱟᱹᱜᱤᱫ ᱛᱮ ᱥᱟᱭᱠᱟᱲᱟ 100 ᱦᱟᱹᱴᱤᱧ ᱜᱮᱨᱮᱱᱴᱤ ᱠᱚ ᱮᱢᱟ᱾ ᱚᱱᱟᱨᱮ ᱡᱷᱚᱛᱚ ᱠᱷᱚᱱ ᱦᱩᱰᱤᱧ, ᱦᱩᱰᱤᱧ ᱟᱨ ᱢᱟᱹᱡᱷᱟᱹᱨᱤ ᱵᱤᱨᱤᱫ ᱠᱚᱦᱚᱸ ᱥᱮᱞᱮᱫ ᱛᱟᱦᱮᱱᱟ᱾ ᱥᱤᱡᱤᱭᱟᱢ, ᱜᱨᱟᱯᱷᱟᱭᱤᱴ, ᱨᱩᱵᱤᱰᱤᱭᱟᱢ ᱟᱨ ᱡᱤᱨᱠᱳᱱᱤᱭᱟᱢ ᱞᱮᱠᱟᱱ ᱧᱩᱢᱟᱱᱟᱜ ᱠᱷᱟᱫᱟᱱ ᱫᱩᱨᱤᱵᱽ ᱠᱚ ᱨᱮᱭᱟᱜ ᱨᱚᱭᱟᱞᱴᱤ ᱦᱤᱸᱥ ᱥᱩᱫᱷᱨᱟᱹᱣ ᱞᱟᱹᱜᱤᱫ ᱛᱮᱦᱚᱸ ᱠᱮᱱᱫᱨᱤᱭᱚ ᱢᱚᱱᱛᱨᱤ ᱢᱟᱰᱮᱨ ᱫᱚ ᱦᱮᱸᱥᱟᱭ ᱠᱚ ᱮᱢ ᱟᱠᱟᱫᱼᱟ᱾ ᱦᱮᱸᱥᱟᱭ ᱮᱢ ᱟᱠᱟᱱ ᱠᱷᱟᱹᱛᱤᱨ ᱛᱮ ᱚᱱᱟ ᱠᱷᱟᱫᱟᱱ ᱫᱩᱨᱤᱵᱽ ᱠᱚ ᱨᱮᱭᱟᱜ ᱵᱞᱚᱠ ᱠᱚ ᱱᱤᱞᱟᱢ ᱫᱚ ᱥᱚᱞᱦᱮᱜᱼᱟ ᱢᱮᱱᱛᱮ ᱢᱚᱱᱛᱨᱤ ᱢᱟᱱᱚᱛᱟᱱ ᱚᱥᱥᱤᱱᱤ ᱵᱚᱭᱥᱱᱚᱵ ᱮ ᱞᱟᱹᱭ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱠᱮᱱᱫᱨᱤᱭᱚ ᱢᱚᱱᱛᱨᱤ ᱢᱟᱰᱮᱨ ᱫᱚ ᱨᱚᱯᱛᱟᱱᱤ ᱯᱨᱚᱥᱟᱨ ᱢᱤᱥᱚᱱ, EPM ᱨᱮᱦᱚᱸ ᱠᱚ ᱦᱮᱸᱥᱟᱭ ᱟᱠᱟᱫᱼᱟ᱾ ᱚᱱᱟ ᱯᱟᱱᱛᱷᱟ ᱨᱮ 25,000 ᱠᱳᱴᱤ ᱴᱟᱠᱟ ᱠᱷᱚᱱ ᱦᱚᱸ ᱰᱷᱮᱨ ᱠᱟᱹᱣᱰᱤ ᱠᱷᱚᱨᱚᱪᱚᱜᱼᱟ᱾ ᱫᱟᱣ ᱧᱟᱢᱚᱜ ᱠᱷᱟᱱ ᱡᱮᱜᱮᱛ ᱨᱮᱭᱟᱜ ᱡᱷᱚᱛᱚ ᱠᱷᱚᱱ ᱱᱟᱯᱟᱭ ᱥᱤᱱᱮᱢᱟ ᱵᱟᱝᱞᱟ ᱯᱟᱹᱨᱥᱤ ᱛᱮ ᱵᱮᱱᱟᱣ ᱜᱟᱱᱚᱜᱼᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭ ᱞᱟᱹᱭ ᱟᱠᱟᱫᱼᱟ᱾ ᱛᱮᱦᱮᱧ 31 ᱟᱱᱟᱜ ᱠᱳᱞᱠᱟᱛᱟ ᱫᱮᱥ ᱫᱤᱥᱚᱢ ᱪᱚᱞᱚᱛ ᱪᱤᱛᱨᱚ ᱯᱟᱨᱟᱵᱽ ᱨᱮᱭᱟᱜ ᱢᱩᱪᱟᱹᱫ ᱟᱠᱷᱲᱟ ᱨᱮ ᱥᱮᱞᱮᱫ ᱠᱟᱛᱮ ᱢᱟᱱᱚᱛᱤᱭᱟᱹ ᱢᱩᱠᱷᱭᱚᱢᱚᱱᱛᱨᱤ ᱫᱚᱭ ᱞᱮᱠᱪᱟᱨᱮᱫ ᱛᱟᱦᱮᱸᱫ᱾ ᱠᱳᱞᱠᱟᱛᱟ ᱦᱟᱭᱠᱳᱨᱴ ᱫᱚ ᱢᱟᱱᱚᱛᱟᱱ ᱢᱩᱠᱩᱞ ᱨᱟᱭᱟᱜ ᱮᱢᱮᱞᱮ ᱦᱩᱫᱟᱹ ᱠᱚ ᱠᱷᱟᱹᱨᱤᱡ ᱠᱮᱫ ᱛᱟᱭᱟ᱾ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱟᱨ ᱚᱢᱵᱤᱠᱟ ᱨᱟᱭ ᱛᱟᱹᱠᱤᱱᱟᱜ ᱢᱟᱢᱞᱟ ᱠᱷᱟᱹᱛᱤᱨ ᱛᱮ ᱵᱤᱪᱟᱹᱨᱤᱭᱟᱹ ᱢᱟᱱᱚᱛᱟᱱ ᱫᱮᱵᱟᱝᱥᱩ ᱵᱚᱥᱟᱠ ᱟᱨ ᱵᱤᱪᱟᱹᱨᱤᱭᱟᱹ ᱢᱟᱱᱚᱛᱟᱱ ᱢᱚᱦᱚᱢᱢᱚᱫ ᱥᱟᱵᱵᱟᱨ ᱨᱚᱥᱤᱫᱤ ᱛᱟᱹᱠᱤᱱᱟᱜ ᱰᱤᱵᱤᱥᱚᱱ ᱵᱮᱧᱪ ᱫᱚ ᱚᱱᱟ ᱠᱤᱱ ᱨᱟᱭ ᱠᱮᱫᱼᱟ᱾ ᱯᱟᱨᱚᱢᱮᱱ 2021 ᱥᱟᱹᱦᱤᱛ ᱨᱮ ᱚᱱᱟ ᱢᱟᱢᱞᱟ ᱫᱚ ᱦᱩᱭ ᱞᱮᱱᱟ᱾ ᱟᱭᱢᱟ ᱮᱢᱮᱞᱮ ᱠᱚᱜᱮ ᱚᱱᱠᱟᱱ ᱵᱮᱱᱤᱭᱟᱢ ᱦᱚᱨᱟ ᱨᱮ ᱨᱟᱡᱽᱟᱹᱨᱤ ᱫᱚᱞ ᱠᱚ ᱵᱚᱫᱚᱞ ᱟᱠᱟᱫ ᱨᱮᱦᱚᱸ, ᱩᱱᱠᱩ ᱵᱤᱨᱩᱫᱽ ᱨᱮ ᱡᱟᱦᱟᱸ ᱞᱮᱠᱟᱱ ᱵᱮᱵᱚᱥᱛᱷᱟ ᱵᱟᱝ ᱥᱟᱵ ᱟᱠᱟᱱᱟ ᱢᱮᱱᱛᱮ ᱥᱤᱯᱤᱟᱭᱮᱢ ᱠᱮᱱᱫᱨᱤᱭᱚ ᱠᱩᱢᱩᱴ ᱨᱤᱱᱤᱡ ᱥᱚᱦᱮᱫ ᱢᱟᱱᱚᱛᱟᱱ ᱥᱩᱡᱚᱱ ᱪᱚᱠᱨᱚᱵᱚᱨᱛᱤ ᱞᱟᱹᱭ ᱟᱠᱟᱫᱼᱟ᱾ ᱱᱟᱜᱟᱨ ᱢᱟᱰᱮᱨ ᱢᱮᱱᱮᱠ ᱯᱩᱨᱚᱥᱚᱵᱷᱟ ᱨᱮᱭᱟᱜ ᱵᱮᱱᱤᱭᱟᱢ ᱵᱟᱦᱟᱞᱤ ᱵᱟᱵᱚᱫ ᱛᱮ ᱮᱱᱯᱷᱳᱨᱥᱢᱮᱱᱴ ᱰᱤᱨᱮᱠᱴᱚᱨᱮᱴ, ᱤᱰᱤ ᱫᱚ ᱯᱚᱪᱷᱤᱢ ᱵᱟᱝᱞᱟ ᱯᱚᱱᱚᱛ ᱨᱤᱱᱤᱡ ᱫᱚᱢᱠᱚᱞ ᱰᱤᱯᱟᱨᱴ ᱢᱚᱱᱛᱨᱤ ᱢᱟᱱᱚᱛᱟᱱ ᱥᱩᱡᱤᱛ ᱵᱚᱥᱩ ᱨᱤᱱ ᱮᱨᱟ ᱥᱟᱶᱛᱮ ᱦᱚᱯᱚᱱ ᱛᱮᱫ ᱟᱨ ᱦᱚᱯᱚᱱ ᱮᱨᱟ ᱛᱟᱹᱠᱤᱱ ᱦᱚᱸ ᱡᱮᱨᱟ ᱞᱟᱹᱜᱤᱫ ᱛᱮ ᱥᱤᱡᱤᱳ ᱠᱚᱢᱯᱞᱮᱠᱥ ᱛᱮᱠᱚ ᱦᱚᱦᱚ ᱟᱠᱟᱫ ᱠᱚᱣᱟ᱾ ᱞᱟᱹᱭ ᱛᱚᱨᱟ ᱜᱟᱱᱚᱜᱼᱟ ᱡᱮ ᱛᱤᱱᱤᱱ ᱫᱤᱱ ᱢᱟᱲᱟᱝ ᱜᱮ ᱤᱰᱤ ᱫᱚ ᱥᱚᱞᱴᱞᱮᱠ ᱨᱮᱭᱟᱜ ᱚᱲᱟᱜ ᱨᱮ ᱢᱟᱱᱚᱛᱟᱱ ᱥᱩᱡᱤᱛ ᱵᱚᱥᱩ ᱠᱚ ᱡᱮᱨᱟ ᱟᱠᱟᱫᱮᱭᱟ᱾ ᱤᱰᱤ ᱫᱚ ᱜᱷᱟᱨᱚᱸᱡᱽ ᱨᱤᱱ ᱦᱚᱲ ᱠᱚᱦᱚᱸ ᱠᱚ ᱡᱮᱨᱟ ᱟᱠᱟᱫ ᱠᱚᱣᱟ᱾ ᱢᱟᱱᱚᱛᱟᱱ ᱥᱩᱡᱤᱛ ᱵᱚᱥᱩᱭᱤᱡ ᱦᱚᱯᱚᱱ ᱛᱮᱫᱟᱜ ᱨᱮᱥᱴᱩᱨᱮᱱᱴ ᱨᱮᱦᱚᱸ ᱤᱰᱤ ᱯᱟᱦᱴᱟ ᱠᱷᱚᱱ ᱠᱚ ᱛᱚᱞᱟᱥ ᱟᱠᱟᱫᱼᱟ᱾ ᱦᱟᱣᱲᱟ ᱡᱤᱞᱟᱹ ᱥᱟᱸᱠᱨᱟᱭᱤᱞ ᱵᱤᱫᱷᱟᱱ ᱥᱚᱵᱷᱟ ᱴᱷᱟᱶ ᱨᱤᱱᱤᱡ ᱢᱟᱨᱮᱱ ᱮᱢᱮᱞᱮ ᱢᱟᱱᱚᱛᱟᱱ ᱥᱤᱛᱚᱞ ᱠᱩᱢᱟᱨ ᱥᱚᱨᱫᱟᱨ ᱫᱚ ᱦᱚᱞᱟᱱᱚᱜ ᱧᱤᱫᱟᱹ ᱫᱚᱠᱷᱤᱱ ᱦᱟᱣᱲᱟ ᱨᱮᱭᱟᱜ ᱱᱤᱡᱮᱨᱟᱜ ᱛᱟᱦᱮᱱ ᱚᱲᱟᱜ ᱨᱮ ᱦᱟᱱᱟᱯᱩᱨᱤᱭᱮᱱᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 83 ᱥᱮᱨᱢᱟ᱾ 1996 ᱠᱷᱚᱱ 2006 ᱥᱟᱹᱦᱤᱛ ᱫᱷᱟᱹᱵᱤᱡ ᱢᱟᱱᱚᱛᱟᱱ ᱥᱤᱛᱚᱞ ᱠᱩᱢᱟᱨ ᱥᱚᱨᱫᱟᱨ ᱫᱚ ᱞᱮᱛᱟᱲ ᱢᱚᱬᱮ ᱫᱷᱟᱣ ᱥᱟᱸᱠᱨᱟᱭᱤᱞ ᱵᱤᱫᱷᱟᱱ ᱥᱚᱵᱷᱟ ᱴᱷᱟᱶ ᱠᱷᱚᱱ ᱡᱤᱛᱠᱟᱹᱨ ᱠᱟᱛᱮ ᱮᱢᱮᱞᱮ ᱞᱮᱱᱟ᱾ ᱯᱩᱭᱞᱩ ᱫᱷᱟᱣ ᱫᱚ ᱠᱚᱝᱜᱨᱮᱥᱟᱜ ᱴᱤᱠᱤᱴ ᱛᱮ ᱟᱨ ᱢᱩᱪᱟᱹᱫ ᱯᱩᱱ ᱫᱷᱟᱣ ᱫᱚ ᱛᱨᱤᱱᱚᱢᱩᱞ ᱠᱚᱝᱜᱨᱮᱥᱟᱜ ᱴᱤᱠᱤᱴ ᱛᱮᱭ ᱡᱤᱛᱠᱟᱹᱨ ᱞᱮᱱᱟ᱾ ᱛᱟᱭᱚᱢ ᱛᱮ ᱩᱱᱤ ᱫᱚ ᱵᱤᱡᱮᱯᱤ ᱨᱮᱦᱚᱸᱭ ᱥᱮᱞᱮᱫ ᱞᱮᱱ ᱛᱟᱦᱮᱸᱫ᱾ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱩᱱᱤᱭᱟᱜ ᱜᱩᱨ ᱨᱮ ᱜᱟᱹᱦᱤᱨ ᱫᱩᱠ ᱮ ᱥᱚᱫᱚᱨ ᱟᱠᱟᱫᱼᱟ᱾ ᱛᱮᱦᱮᱧ ᱯᱚᱱᱚᱛ ᱵᱤᱫᱷᱟᱱ ᱥᱚᱵᱷᱟ ᱨᱮᱦᱚᱸ ᱢᱩᱪᱟᱹᱫ ᱢᱟᱹᱱ ᱢᱟᱱᱚᱛ ᱥᱚᱫᱚᱨ ᱫᱤᱥᱟᱹ ᱵᱮᱵᱚᱥᱛᱷᱟ ᱛᱟᱦᱮᱸ ᱠᱟᱱᱟ᱾ ᱥᱤᱵᱽᱯᱩᱨ ᱥᱚᱥᱟᱱ ᱨᱮ ᱩᱱᱤᱭᱟᱜ ᱢᱟᱲᱜᱷᱟᱹᱴᱤ ᱠᱟᱹᱢᱤ ᱫᱚ ᱥᱩᱥᱟᱹᱨᱚᱜᱼᱟ᱾ ᱠᱮᱵᱤᱞ ᱛᱟᱨ ᱵᱚᱫᱚᱞ ᱟᱨ ᱨᱟᱹᱠᱷᱤ ᱡᱚᱜᱟᱣ ᱨᱮᱭᱟᱜ ᱠᱟᱹᱢᱤ ᱠᱷᱟᱹᱛᱤᱨ ᱛᱮ ᱵᱤᱫᱽᱫᱟᱥᱟᱜᱚᱨ ᱥᱮᱛᱩ ᱢᱮᱱᱮᱠ ᱫᱚᱥᱟᱨ ᱦᱩᱜᱽᱞᱤ ᱵᱨᱤᱡᱽ ᱫᱚ ᱟᱨᱦᱚᱸ ᱵᱚᱱᱫᱚ ᱫᱚᱦᱚ ᱞᱟᱹᱜᱤᱫ ᱴᱷᱟᱲᱚ ᱜᱚᱴᱟ ᱟᱠᱟᱱᱟ᱾ ᱫᱟᱨᱟᱭ ᱠᱟᱱ ᱥᱤᱸᱜᱮ ᱢᱟᱦᱟ ᱢᱮᱱᱮᱠ ᱨᱳᱵᱵᱟᱨ ᱥᱤᱢ ᱨᱟᱜ 5 ᱴᱟᱲᱟᱝ ᱠᱷᱚᱱ ᱧᱤᱫᱟᱹ 9 ᱴᱟᱲᱟᱝ ᱫᱷᱟᱹᱵᱤᱡ ᱥᱟᱱᱟᱢ ᱞᱮᱠᱟᱱᱟᱜ ᱜᱟᱹᱰᱤ ᱜᱷᱚᱲᱟ ᱦᱤᱡᱩᱜ ᱥᱮᱱᱚᱜ ᱵᱚᱱᱫᱚ ᱛᱟᱦᱮᱱᱟ ᱢᱮᱱᱛᱮ ᱠᱳᱞᱠᱟᱛᱟ ᱯᱩᱞᱤᱥ ᱰᱤᱯᱟᱨᱴ ᱯᱟᱦᱴᱟ ᱠᱷᱚᱱ ᱱᱳᱴᱤᱥ ᱠᱟᱛᱮ ᱵᱟᱲᱟᱭ ᱦᱚᱪᱚ ᱦᱩᱭ ᱟᱠᱟᱱᱟ᱾ ᱫᱩᱜ ᱫᱟᱨᱟᱢ ᱨᱮᱭᱟᱜ ᱚᱡᱮ ᱠᱷᱟᱹᱛᱤᱨ ᱛᱮ ᱫᱤᱞᱞᱤ ᱞᱟᱞ ᱠᱮᱞᱞᱟ ᱢᱮᱴᱨᱳ ᱥᱴᱮᱥᱚᱱ ᱫᱚ ᱛᱟᱭᱚᱢ ᱫᱟᱨᱟᱢ ᱦᱩᱠᱩᱢ ᱵᱟᱝ ᱮᱢ ᱫᱷᱟᱹᱵᱤᱡ ᱵᱚᱱᱫᱚ ᱛᱟᱦᱮᱱᱟ ᱢᱮᱱᱛᱮ ᱢᱮᱴᱨᱳ ᱨᱮᱞ ᱠᱚᱨᱯᱳᱨᱮᱥᱚᱱ ᱯᱟᱦᱴᱟ ᱠᱷᱚᱱ ᱞᱟᱹᱭ ᱟᱠᱟᱱᱟ᱾ ᱵᱤᱦᱟᱨ ᱵᱤᱫᱷᱟᱱ ᱥᱚᱵᱷᱟ ᱞᱟᱹᱜᱤᱫ ᱛᱮ ᱦᱟᱞᱮ ᱜᱮ ᱟᱛᱟᱝ ᱟᱠᱟᱱ ᱵᱷᱳᱴ ᱫᱚ ᱜᱟᱯᱟ ᱞᱮᱠᱷᱟᱜᱼᱟ᱾ ᱜᱟᱯᱟ ᱥᱮᱛᱟᱜ 8 ᱴᱟᱲᱟᱝ ᱠᱷᱚᱱ ᱯᱚᱱᱚᱛ ᱨᱮᱭᱟᱜ 38 ᱜᱚᱴᱟᱝ ᱡᱤᱞᱟᱹ ᱨᱮ 46 ᱜᱚᱴᱟᱝ ᱵᱷᱳᱴ ᱞᱮᱠᱷᱟ ᱴᱷᱟᱶ ᱨᱮ ᱵᱷᱳᱴ ᱫᱚ ᱞᱮᱠᱷᱟᱜᱼᱟ᱾ ᱵᱷᱟᱨᱚᱛ ᱟᱨ ᱫᱚᱠᱷᱤᱱ ᱟᱯᱷᱨᱤᱠᱟ ᱢᱩᱫᱽ ᱨᱮᱭᱟᱜ ᱯᱩᱭᱞᱩ 5 ᱢᱟᱦᱟ ᱨᱤ ᱴᱮᱥᱴ ᱠᱨᱤᱠᱮᱴ ᱠᱷᱮᱞᱳᱰ ᱫᱚ ᱜᱟᱯᱟ ᱠᱳᱞᱠᱟᱛᱟ ᱤᱰᱮᱱ ᱜᱟᱨᱰᱮᱱᱥ ᱨᱮ ᱦᱩᱭᱩᱜᱼᱟ᱾ ᱥᱩᱵᱷᱢᱚᱱ ᱜᱤᱞ ᱟᱜ ᱟᱹᱭᱩᱨ ᱛᱮ ᱵᱷᱟᱨᱚᱛᱤᱭᱚ ᱠᱨᱤᱠᱮᱴ ᱫᱚᱞ ᱫᱚ ᱯᱩᱭᱞᱩ ᱫᱷᱟᱣ ᱜᱟᱯᱟ ᱠᱳᱞᱠᱟᱛᱟ ᱨᱮᱭᱟᱜ ᱤᱰᱮᱱ ᱜᱟᱨᱰᱮᱱ ᱨᱮᱠᱚ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱮᱛᱚᱦᱚᱵᱚᱜᱼᱟ ᱥᱮᱛᱟᱜ 9 ᱴᱟᱲᱟᱝ ᱠᱷᱚᱱ᱾ ᱫᱚᱠᱷᱤᱱ ᱟᱯᱷᱨᱤᱠᱟ ᱠᱨᱤᱠᱮᱴ ᱫᱚᱞ ᱫᱚᱭ ᱟᱹᱭᱩᱨᱮᱜᱼᱟ ᱴᱮᱢᱵᱟ ᱵᱟᱵᱩᱢᱟ᱾ ᱞᱟᱹᱭ ᱛᱚᱨᱟ ᱜᱟᱱᱚᱜᱼᱟ ᱡᱮ ᱵᱷᱟᱨᱚᱛ ᱟᱨ ᱫᱚᱠᱷᱤᱱ ᱟᱯᱷᱨᱤᱠᱟ ᱢᱩᱫᱽᱨᱮ ᱵᱟᱨᱭᱟ ᱴᱮᱥᱴ ᱦᱩᱭᱩᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱨᱚᱵᱤᱱᱫᱨᱚᱱᱟᱛᱷ ᱦᱟᱸᱥᱫᱟ ᱞᱟᱜᱽᱲᱮ ᱥᱮᱨᱮᱧ᱾ ᱱᱟᱹᱛᱩ ᱫᱤᱥᱚᱢ ᱥᱟᱲᱟ ᱥᱟᱹᱛᱤ, ᱠᱟᱹᱢᱤᱭᱟᱵᱚᱱ ᱥᱟᱨᱟ ᱫᱤᱱ, ᱱᱮᱧ ᱜᱩᱱᱤᱧ ᱩᱱᱩᱢ ᱟᱠᱟᱱ ᱟᱹᱰᱤ ᱵᱷᱟᱹᱵᱤᱛᱤ ᱨᱮ᱾ ᱱᱮᱧ ᱜᱩᱱᱤᱧ ᱩᱱᱩᱢ ᱟᱠᱟᱱ ᱟᱹᱰᱤ ᱵᱷᱟᱹᱵᱤᱛᱤ ᱨᱮ᱾ ᱦᱚᱭ ᱨᱤᱢᱤᱞ ᱫᱩᱢ ᱫᱩᱢ, ᱫᱟᱨᱮ ᱥᱟᱠᱟᱢ ᱱᱤᱡᱩᱢ, ᱫᱟᱜ ᱫᱟᱨᱟᱢ ᱪᱮᱬᱮ ᱫᱚᱠᱚ ᱱᱩᱰᱟᱹᱣ ᱫᱩᱨᱩᱢ ᱫᱩᱨᱩᱢ᱾ ᱫᱟᱜ ᱫᱟᱨᱟᱢ ᱪᱮᱬᱮ ᱫᱚᱠᱚ ᱱᱩᱰᱟᱹᱣ ᱫᱩᱨᱩᱢ ᱫᱩᱨᱩᱢ᱾ ᱥᱟᱶᱛᱮ ᱦᱩᱰᱩᱨ ᱦᱩᱰᱩᱨ ᱥᱟᱶᱛᱮ ᱵᱤᱡᱽᱞᱤ, ᱦᱚᱭ ᱫᱟᱜ ᱢᱟ ᱡᱚᱢᱚᱨ ᱡᱚᱢᱚᱨ, ᱤᱧ ᱢᱟ ᱚᱡᱚᱨ ᱡᱚᱵᱚᱨ᱾ ᱦᱚᱭ ᱫᱟᱜ ᱢᱟ ᱡᱚᱢᱚᱨ ᱡᱚᱢᱚᱨ, ᱤᱧ ᱫᱚ ᱚᱡᱚᱨ ᱡᱚᱵᱚᱨ᱾ ᱟᱹᱛᱩ ᱫᱤᱥᱚᱢ ᱥᱟᱲᱟ ᱥᱟᱹᱛᱤ ᱱᱤ ᱠᱟᱹᱢᱤᱭᱟᱵᱚᱱ ᱥᱟᱨᱟ ᱫᱤᱱ᱾ ᱤᱧ ᱜᱩᱱᱤᱧ ᱩᱱᱩᱢ ᱟᱠᱟᱱ ᱟᱲᱮ ᱵᱟᱹᱵᱤᱛ ᱨᱮ᱾ ᱤᱧ ᱜᱩᱱᱤᱧ ᱩᱱᱩᱢ ᱟᱠᱟᱱ ᱟᱲᱮ ᱵᱟᱹᱵᱤᱛ ᱨᱮ᱾ ᱦᱚᱭ ᱨᱤᱢᱤᱞ ᱫᱷᱩᱢ ᱫᱷᱩᱢ ᱫᱟᱨᱮ ᱥᱟᱠᱟᱢ ᱱᱤᱡᱩᱢ᱾ ᱫᱟᱜ ᱫᱟᱨᱟᱢ ᱪᱮᱬᱮ ᱫᱚᱠᱚ ᱱᱚᱰᱮ ᱫᱩᱨᱩᱢ ᱫᱩᱨᱩᱢ᱾ ᱫᱟᱜ ᱫᱟᱨᱟᱢ ᱪᱮᱬᱮ ᱫᱚᱠᱚ ᱱᱚᱰᱮ ᱫᱩᱨᱩᱢ ᱫᱩᱨᱩᱢ᱾ ᱦᱚᱭ ᱥᱟᱶᱛᱮ ᱦᱩᱰᱩᱨ ᱦᱩᱰᱩᱨ ᱥᱟᱶᱛᱮ ᱵᱤᱡᱽᱞᱤ᱾ ᱦᱚᱭ ᱫᱟᱜ ᱢᱟ ᱡᱚᱢᱚᱨ ᱡᱚᱢᱚᱨ᱾ ᱨᱚᱵᱤᱱᱫᱨᱚᱱᱟᱛᱷ ᱦᱟᱸᱥᱫᱟ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱦᱩᱞᱜᱟᱹᱨᱤᱭᱟᱹ ᱪᱷᱚᱴᱨᱟᱭ ᱫᱮᱥ ᱢᱟᱹᱡᱷᱤ ᱵᱟᱵᱚᱫ ᱛᱮ ᱛᱷᱩᱛᱤ᱾ ᱛᱷᱩᱛᱤᱭᱮᱫᱟᱭ ᱰᱟᱠᱛᱟᱨ ᱯᱨᱮᱢ ᱠᱩᱢᱟᱨ ᱦᱟᱸᱥᱫᱟ᱾ ᱯᱟᱨᱚᱢ ᱟᱠᱟᱱ 166 ᱵᱚᱪᱷᱚᱨ ᱵᱚᱱ ᱵᱮᱸᱜᱮᱫ ᱨᱩᱣᱟᱹᱲ ᱞᱮᱠᱷᱟᱱ ᱟᱨ ᱡᱟᱹᱯᱤᱫ ᱛᱷᱤᱨ ᱠᱟᱛᱮ ᱵᱚᱱ ᱟᱛᱮᱱ ᱞᱮᱠᱷᱟᱱ, ᱚᱱᱟ ᱨᱟᱡᱽᱢᱚᱦᱚᱞ ᱵᱩᱨᱩ ᱠᱚᱪᱟ ᱠᱚᱨᱮ ᱞᱟᱹᱲᱦᱟᱹᱭ ᱨᱮᱭᱟᱜ ᱴᱟᱢᱟᱠ ᱥᱟᱰᱮ ᱵᱚᱱ ᱟᱸᱡᱚᱢ ᱠᱮᱭᱟ᱾ ᱵᱟᱝ ᱫᱚ ᱫᱤᱱ ᱢᱟᱨᱥᱟᱞ ᱨᱮ, ᱵᱟᱝ ᱫᱚ ᱧᱤᱫᱟᱹ ᱧᱩᱛ ᱨᱮ, ᱚᱱᱟ ᱵᱚᱛᱚᱨᱟᱱᱟᱜ ᱫᱤᱱ ᱫᱚ ᱟᱹᱰᱤ ᱢᱩᱦᱤᱢ ᱜᱮ ᱛᱟᱦᱮᱸ ᱠᱟᱱᱟ᱾ ᱥᱟᱱᱛᱟᱞ ᱦᱚᱲᱟᱜ ᱢᱟᱭᱟᱢ ᱛᱮ ᱚᱱᱟ ᱚᱛ ᱦᱟᱥᱟ ᱡᱮᱨᱮᱲ ᱞᱮᱱᱟ ᱟᱨ ᱟᱭᱳ ᱜᱤᱫᱽᱨᱟᱹ ᱠᱚᱣᱟᱜ ᱨᱟᱜ ᱡᱚᱝ ᱛᱮ ᱟᱸᱫᱳᱲ ᱞᱮᱱᱟ᱾ ᱚᱱᱟ ᱜᱷᱚᱴᱚᱱᱟ ᱫᱚ ᱦᱩᱞ ᱧᱩᱛᱩᱢ ᱛᱮ ᱥᱚᱨᱚᱥ ᱟᱠᱟᱱᱟ᱾ ᱢᱮᱱᱠᱷᱟᱱ ᱪᱮᱫᱟᱜ ᱱᱚᱣᱟ ᱦᱩᱞ ᱥᱮᱸᱜᱮᱞ ᱫᱚ ᱡᱟᱱᱟᱢ ᱞᱮᱱᱟ ᱟᱨ ᱛᱤᱱᱟᱹᱜ ᱡᱟᱭᱜᱟ ᱨᱮ ᱯᱟᱥᱱᱟᱣ ᱞᱮᱱᱟ ᱟᱨ ᱚᱱᱟᱨᱮ ᱛᱤᱱᱟᱹᱜ ᱞᱟᱹᱲᱦᱟᱹᱭ ᱠᱚᱠᱚ ᱥᱮᱞᱮᱫ ᱞᱮᱱᱟ, ᱱᱚᱣᱟ ᱵᱟᱰᱟᱭ ᱡᱚᱝ ᱟᱵᱚ ᱞᱟᱹᱜᱤᱫ ᱞᱮᱠ ᱠᱟᱱ ᱜᱮᱭᱟ᱾ ᱪᱮᱫᱟᱜ ᱱᱩᱱᱟᱹᱜ ᱮᱫᱽᱨᱮ ᱡᱟᱱᱟᱢ ᱞᱮᱱᱟ ᱟᱵᱚ ᱦᱚᱲ ᱠᱚ ᱛᱟᱞᱟᱨᱮ? ᱟᱨ ᱪᱮᱫᱟᱜ ᱵᱟ 1855 ᱥᱟᱞ ᱨᱮ ᱦᱩᱞ ᱥᱮᱸᱜᱮᱞ ᱰᱷᱟᱹᱣ ᱰᱷᱟᱹᱣ ᱡᱩᱞ ᱞᱮᱱᱟ? ᱦᱟᱡᱟᱨ ᱦᱟᱡᱟᱨ ᱥᱟᱱᱛᱟᱞ ᱦᱚᱲ ᱠᱚᱣᱟᱜ ᱢᱟᱭᱟᱢ ᱟᱹᱛᱩ ᱞᱮᱱᱟ ᱥᱟᱱᱛᱟᱞ ᱯᱟᱨᱜᱟᱱᱟ ᱨᱮ᱾ ᱟᱭᱢᱟ ᱛᱤᱨᱞᱟᱹ ᱦᱚᱯᱚᱱ ᱠᱚ ᱨᱟᱺᱰᱤ ᱞᱮᱱᱟ ᱟᱨ ᱜᱤᱫᱽᱨᱟᱹ ᱠᱚᱠᱚ ᱴᱩᱣᱟᱹᱨ ᱞᱮᱱᱟ᱾ ᱨᱚᱲ ᱨᱩᱣᱟᱹᱲ ᱫᱚ ᱢᱤᱫᱴᱮᱡ ᱜᱮᱭᱟ, ᱠᱚᱪᱞᱚᱱ ᱠᱷᱚᱱ ᱵᱟᱧᱪᱟᱣ ᱞᱟᱹᱜᱤᱫ ᱟᱨ ᱥᱩᱞᱩᱠ ᱛᱮ ᱛᱟᱦᱮᱱ ᱨᱮᱭᱟᱜ ᱞᱟᱹᱲᱦᱟᱹᱭ᱾ ᱵᱮᱸᱜᱮᱫ ᱨᱩᱣᱟᱹᱲ ᱠᱟᱛᱮᱫ ᱟᱫᱚ ᱠᱟᱨᱚᱱ ᱠᱚᱵᱚᱱ ᱥᱟᱞᱟ ᱩᱰᱩᱠ ᱞᱮᱠᱷᱟᱱ ᱱᱚᱣᱟ ᱵᱚᱱ ᱧᱟᱢ ᱠᱮᱭᱟ, ᱞᱚᱨᱰ ᱠᱚᱨᱱᱚᱣᱟᱞᱤᱥ ᱟᱜ 1973 ᱥᱟᱞ ᱨᱮᱭᱟᱜ ᱞᱮᱱᱰ ᱥᱮᱴᱮᱞᱢᱮᱱᱴ ᱮᱠᱴ ᱟᱨ 1832 ᱥᱟᱞ ᱨᱮᱭᱟᱜ ᱫᱟᱢᱤᱱ ᱟᱭᱠᱳᱨ ᱵᱮᱱᱟᱣ ᱨᱟᱠᱟᱵ ᱨᱮᱭᱟᱜ ᱜᱷᱚᱴᱚᱱᱟ ᱛᱮ ᱥᱟᱱᱛᱟᱞ ᱦᱚᱲ ᱦᱚᱯᱚᱱ ᱠᱚᱣᱟᱜ ᱢᱩᱥᱠᱤᱞᱟᱜ ᱡᱟᱱᱟᱢ ᱞᱮᱱᱟ᱾ ᱟᱨ ᱚᱱᱟ ᱢᱩᱥᱠᱤᱞᱟᱜ ᱚᱠᱛᱮ ᱨᱮ ᱢᱟᱦᱟᱡᱚᱱ ᱠᱚᱣᱟᱜ ᱩᱯᱮᱞ ᱡᱚᱝ ᱛᱮ ᱦᱚᱲ ᱦᱚᱯᱚᱱ ᱫᱚᱠᱚ ᱱᱟᱪᱟᱨ ᱪᱟᱵᱟ ᱞᱮᱱᱟ᱾ ᱱᱚᱣᱟ ᱫᱚ ᱟᱵᱚ ᱡᱚᱛᱚ ᱦᱚᱲ ᱜᱮᱵᱚᱱ ᱵᱟᱰᱟᱭᱟ᱾ ᱵᱨᱤᱴᱤᱥ ᱜᱚᱵᱷᱢᱮᱱᱴ ᱟᱜ ᱠᱷᱮᱢᱚᱛᱟ ᱟᱨ ᱡᱚᱢᱤᱱᱫᱟᱨᱟᱜ ᱟᱨ ᱢᱟᱦᱟᱡᱚᱱ ᱠᱚᱣᱟᱜ ᱞᱟᱞᱚᱪ ᱛᱮ ᱥᱟᱱᱛᱟᱞ ᱦᱚᱲ ᱦᱚᱯᱚᱱ ᱫᱚ ᱴᱩᱣᱟᱹᱨ ᱜᱤᱫᱽᱨᱟᱹ ᱞᱮᱠᱟ ᱠᱚ ᱱᱟᱪᱟᱨ ᱪᱟᱵᱟᱭᱮᱱᱟ᱾ ᱤᱛᱤᱦᱟᱥ ᱨᱮ ᱵᱟᱰᱟᱭ ᱧᱟᱢᱚᱜ ᱠᱟᱱᱟ ᱡᱮ ᱯᱟᱹᱦᱤᱞ ᱯᱟᱹᱦᱤᱞ ᱨᱮᱫᱚ ᱦᱩᱞ ᱫᱚ ᱵᱨᱤᱴᱤᱥ ᱵᱤᱨᱳᱫᱷ ᱨᱮᱫᱚ ᱵᱟᱝ ᱛᱟᱦᱮᱸ ᱠᱟᱱᱟ, ᱮᱠᱮᱱ ᱢᱟᱦᱟᱡᱚᱱ ᱟᱨ ᱡᱚᱲᱟᱣ ᱟᱠᱟᱱ ᱯᱩᱞᱤᱥ ᱥᱤᱯᱟᱹᱦᱤ ᱠᱚ ᱵᱤᱨᱳᱫᱷ ᱨᱮᱜᱮ ᱛᱟᱦᱮᱸ ᱠᱟᱱᱟ᱾ ᱢᱮᱱᱠᱷᱟᱱ ᱛᱤᱱᱨᱮ ᱵᱨᱤᱴᱤᱥᱟᱜ ᱱᱚᱣᱟ ᱠᱷᱟᱡᱽᱱᱟ ᱵᱟᱵᱚᱫ ᱛᱮᱠᱚ ᱵᱟᱰᱟᱭ ᱧᱟᱢ ᱠᱮᱫᱟ ᱟᱨ ᱠᱷᱟᱡᱽᱱᱟ ᱩᱴᱷᱟᱹᱣ ᱞᱟᱹᱜᱤᱫ ᱵᱨᱤᱴᱤᱥ ᱜᱚᱨᱢᱮᱱᱴ ᱦᱚᱸ ᱥᱚᱸᱜᱮ ᱛᱮᱭ ᱛᱟᱦᱮᱸ ᱠᱟᱱᱟ ᱢᱮᱱᱛᱮ ᱠᱚ ᱵᱟᱰᱟᱭ ᱠᱮᱫᱟ, ᱩᱱᱨᱮ ᱦᱩᱞ ᱫᱚ ᱡᱩᱫᱟᱹ ᱨᱩᱯ ᱮ ᱦᱟᱛᱟᱣ ᱠᱮᱫᱟ᱾ ᱦᱩᱞ ᱥᱮᱯᱮᱧ ᱨᱟᱠᱟᱵ ᱞᱟᱹᱜᱤᱫ ᱚᱱᱟ ᱚᱠᱛᱮ ᱥᱟᱱᱛᱟᱞ ᱯᱟᱨᱜᱟᱱᱟ ᱨᱮᱭᱟᱜ ᱵᱷᱚᱜᱽᱱᱟᱰᱤ ᱟᱛᱳ ᱢᱩᱨᱢᱩ ᱜᱷᱟᱨᱚᱸᱡᱽ ᱨᱮᱱ ᱥᱤᱫᱷᱩ, ᱠᱟᱹᱱᱦᱩ, ᱪᱟᱸᱫᱽ, ᱵᱷᱳᱭᱨᱚᱵ, ᱯᱷᱩᱞᱳ, ᱡᱷᱟᱱᱩ ᱢᱮᱱᱛᱮ ᱡᱚᱛᱚ ᱠᱚ ᱥᱚᱨᱚᱥ ᱮᱱᱟ ᱟᱨ ᱚᱱᱟ ᱰᱷᱟᱹᱨᱣᱟᱹᱜ ᱨᱮ ᱜᱚᱝ ᱠᱟᱛᱮ 10,000 ᱦᱚᱲ ᱦᱚᱯᱚᱱ 30 ᱡᱩᱱ 1855 ᱥᱟᱞ ᱨᱮ ᱵᱷᱚᱜᱽᱱᱟᱰᱤ ᱟᱛᱳ ᱨᱮᱠᱚ ᱡᱟᱨᱣᱟᱭᱮᱱᱟ᱾ ᱢᱤᱫ ᱟᱲᱟᱝ ᱛᱮᱠᱚ ᱢᱮᱱ ᱠᱮᱫᱟ, "ᱟᱵᱚᱣᱟᱜ ᱫᱤᱥᱚᱢ, ᱟᱵᱚᱣᱟᱜ ᱨᱟᱡᱽ᱾" ᱱᱚᱣᱟ ᱦᱩᱞ ᱞᱟᱹᱲᱦᱟᱹᱭ ᱫᱚ 1855 ᱥᱟᱞ ᱨᱮᱭᱟᱜ ᱟᱥᱯᱟᱥ ᱨᱮ ᱮᱦᱚᱵ ᱞᱮᱱᱟ ᱟᱨ 1856 ᱥᱟᱞ ᱫᱷᱟᱹᱵᱤᱡ ᱦᱩᱭ ᱤᱫᱤ ᱞᱮᱱᱟ᱾ ᱱᱩᱱᱟᱹᱜ ᱢᱟᱨᱟᱝ ᱥᱟᱹᱫᱷᱤᱱᱟᱜ ᱞᱟᱹᱲᱦᱟᱹᱭ ᱤᱛᱤᱦᱟᱥ ᱜᱚᱞᱯᱚ ᱫᱚ ᱢᱟᱨᱟᱝ ᱠᱟᱛᱮᱫ ᱵᱟᱝ ᱚᱞ ᱟᱠᱟᱱᱟ᱾ ᱮᱠᱮᱱ ᱦᱟᱸᱰᱮ ᱱᱚᱸᱰᱮ ᱠᱷᱚᱱ ᱧᱟᱢ ᱩᱰᱩᱠ ᱠᱟᱛᱮᱫ ᱨᱚᱲ ᱟᱨ ᱚᱞ ᱜᱟᱱᱚᱜ ᱠᱟᱱᱟ᱾ ᱩᱱ ᱚᱠᱛᱮ ᱨᱮᱭᱟᱜ ᱚᱞ ᱟᱠᱟᱱ Calcutta Review, The London News, Santal Insurrection History, Kolkata Publish, Seth Pokhar, Mal Education Society, New Delhi ᱠᱷᱚᱱ ᱛᱩᱢᱟᱹᱞ ᱡᱚᱝ, ᱞᱟᱭᱤᱯᱷ ᱦᱤᱥᱴᱨᱤ ᱤᱱᱰᱤᱭᱟᱱ ᱠᱷᱚᱱ ᱛᱩᱢᱟᱹᱞ ᱡᱚᱝ ᱮᱢᱟᱱ ᱛᱮᱭᱟᱜ ᱦᱟᱹᱴᱤᱧ ᱠᱷᱚᱱ ᱯᱟᱸᱡᱟ ᱧᱟᱢ ᱟᱠᱟᱱᱟ᱾ ᱢᱮᱱᱠᱷᱟᱱ ᱟᱨᱦᱚᱸ ᱡᱩᱫᱤ ᱤᱛᱤᱦᱟᱥ ᱠᱟᱹᱦᱱᱤ ᱵᱚᱱ ᱯᱟᱸᱡᱟ ᱞᱮᱠᱷᱟᱱ, ᱥᱤᱫᱩ ᱠᱟᱹᱱᱦᱩ, ᱪᱟᱸᱫᱽ ᱵᱷᱳᱭᱨᱚᱵ ᱪᱷᱟᱰᱟ ᱠᱟᱛᱮ ᱟᱭᱢᱟ ᱦᱩᱞ ᱨᱮ ᱥᱮᱞᱮᱫ ᱟᱠᱟᱱ ᱟᱹᱭᱩᱨ ᱠᱚᱠᱚ ᱛᱟᱦᱮᱸ ᱠᱟᱱᱟ, ᱡᱮᱢᱚᱱ ᱪᱷᱳᱴᱨᱟᱭ ᱫᱮᱥ ᱢᱟᱹᱡᱷᱤ, ᱛᱨᱤᱵᱷᱩᱵᱚᱱ, ᱜᱚᱪᱚ ᱢᱟᱹᱡᱷᱤ ᱟᱨ ᱟᱨᱦᱚᱸ ᱯᱟᱥᱮᱡ ᱧᱩᱢ ᱞᱮᱠᱟᱱ ᱠᱚᱠᱚ ᱛᱟᱦᱮᱸ ᱠᱟᱱᱟ᱾ ᱚᱞ ᱵᱤᱞ ᱨᱮ ᱵᱟᱹᱱᱩᱜ ᱛᱮ ᱵᱟᱵᱚᱱ ᱵᱟᱰᱟᱭ ᱧᱟᱢ ᱫᱟᱲᱮᱭᱟᱠᱚ ᱠᱟᱱᱟ᱾ ᱛᱮᱦᱮᱧᱟᱜ ᱜᱟᱞᱢᱟᱨᱟᱣ ᱨᱮᱫᱚ ᱪᱷᱳᱴᱨᱟᱭ ᱫᱮᱥ ᱢᱟᱹᱡᱷᱤᱭᱟᱜ ᱵᱟᱵᱚᱛ ᱨᱮᱜᱮ ᱵᱚᱱ ᱨᱚᱲ ᱥᱟᱰᱮᱭᱟ᱾ ᱢᱟᱱᱚᱛᱟᱱ ᱚᱱᱚᱞᱤᱭᱟᱹ ᱫᱷᱤᱨᱮᱱᱫᱨᱚᱱᱟᱛᱷ ᱵᱟᱥᱠᱮ ᱪᱷᱳᱴᱨᱟᱭ ᱫᱮᱥ ᱢᱟᱹᱡᱷᱤ ᱨᱮᱭᱟᱜ ᱠᱟᱛᱷᱟ ᱧᱩᱛᱩᱢ ᱛᱮ ᱩᱱᱤ ᱵᱟᱵᱚᱛᱮ ᱚᱞ ᱟᱠᱟᱫᱟ᱾ ᱪᱷᱳᱴᱨᱟᱭ ᱫᱮᱥ ᱢᱟᱹᱡᱷᱤ ᱫᱚ ᱥᱟᱱᱛᱟᱞ ᱯᱟᱨᱜᱟᱱᱟ ᱫᱤᱥᱚᱢ ᱨᱮᱱᱮ ᱛᱟᱦᱮᱸ ᱠᱟᱱᱟ᱾ ᱯᱟᱥᱮᱡ ᱫᱩᱢᱠᱟ ᱟᱨ ᱯᱟᱹᱠᱩᱲ ᱛᱟᱞᱟᱢᱟᱞᱟ ᱟᱛᱳ ᱨᱮᱭᱟᱜ ᱢᱤᱫᱴᱮᱱ ᱟᱛᱳ ᱨᱮᱜᱮ ᱛᱟᱦᱮᱸ ᱠᱟᱱᱟ᱾ ᱢᱤᱫᱴᱮᱱ ᱱᱚᱨᱣᱮᱡᱤᱭᱟᱱ ᱢᱤᱥᱚᱱᱟᱨᱤ ᱰᱟᱭᱱᱟ ᱱᱮᱞᱥᱚᱱ ᱟᱜ ᱚᱞ ᱠᱷᱚᱱ ᱛᱩᱢᱟᱹᱞ ᱩᱰᱩᱠ ᱠᱟᱛᱮ ᱱᱚᱣᱟ ᱜᱮᱵᱚᱱ ᱵᱟᱰᱟᱭ ᱧᱟᱢ ᱠᱮᱭᱟ ᱡᱮ ᱪᱷᱳᱴᱨᱟᱭ ᱫᱮᱥ ᱢᱟᱹᱡᱷᱤ ᱫᱚ ᱥᱤᱫᱷᱩ ᱠᱟᱹᱱᱦᱩ ᱥᱚᱛᱚᱜ ᱜᱮᱭᱮ ᱛᱟᱦᱮᱸ ᱠᱟᱱᱟ ᱟᱨ ᱩᱱᱤ ᱫᱚ ᱟᱹᱰᱤ ᱧᱩᱛᱩᱢᱟᱱ ᱫᱮᱥ ᱢᱟᱹᱡᱷᱤ ᱜᱮᱭᱮ ᱛᱟᱦᱮᱸ ᱠᱟᱱᱟ᱾ ᱦᱩᱞ ᱞᱟᱹᱲᱦᱟᱹᱭ ᱨᱮ ᱦᱚᱲ ᱠᱚ ᱡᱟᱨᱣᱟ ᱨᱮᱭᱟᱜ ᱫᱟᱲᱮ ᱛᱟᱦᱮᱸ ᱠᱟᱱ ᱛᱟᱭᱟ᱾ ᱫᱮᱥ ᱢᱟᱹᱡᱷᱤ ᱠᱷᱮᱢᱚᱛᱟ ᱛᱮ ᱡᱚᱛᱚ ᱦᱚᱲᱮ ᱡᱟᱨᱣᱟ ᱫᱟᱲᱮᱭᱟᱠᱚ ᱠᱟᱱ ᱛᱟᱦᱮᱱᱟ᱾ ᱛᱟᱭᱚᱢ ᱫᱟᱨᱟᱢ ᱩᱱᱤ ᱫᱚ ᱟᱥᱟᱢ ᱨᱮᱭᱟᱜ ᱜᱨᱟᱦᱟᱢᱯᱩᱨ ᱟᱛᱳ ᱛᱮ ᱥᱚᱦᱚᱨ ᱥᱮᱴᱮᱨ ᱮᱱᱟ ᱟᱨ ᱮ ᱜᱤᱨᱟᱹᱵᱟᱹᱥᱤᱭᱮᱱᱟ᱾ ᱰᱟᱭᱱᱟ ᱱᱮᱞᱥᱚᱱ ᱟᱨ ᱯᱤ ᱳ ᱵᱳᱰᱤᱝ ᱛᱟᱹᱠᱤᱱᱟᱜ ᱚᱞ ᱞᱮᱠᱟᱛᱮ, ᱦᱩᱞ ᱚᱠᱛᱮ ᱨᱮ ᱪᱷᱳᱴᱨᱟᱭ ᱫᱮᱥ ᱢᱟᱹᱡᱷᱤᱭᱟᱜ ᱩᱢᱮᱨ ᱫᱚ 15 ᱠᱷᱚᱱ 17 ᱞᱮᱠᱟ ᱛᱟᱦᱮᱸ ᱠᱟᱱᱟ ᱟᱨ ᱦᱩᱞ ᱠᱟᱹᱦᱱᱤ ᱨᱮ ᱵᱟᱝ ᱜᱮ ᱧᱩᱢ ᱚᱪᱚ ᱟᱠᱟᱱᱟ᱾ ᱪᱷᱳᱴᱨᱟᱭ ᱫᱮᱥ ᱢᱟᱹᱡᱷᱤ ᱫᱚ ᱦᱩᱞ ᱚᱠᱛᱮ ᱨᱮ ᱟᱭᱢᱟ ᱞᱟᱹᱲᱦᱟᱹᱭ ᱮ ᱧᱮᱞ ᱟᱠᱟᱫᱟ, ᱡᱮᱢᱚᱱ ᱯᱟᱸᱪᱠᱷᱮᱴᱤᱭᱟ, ᱯᱟᱹᱠᱩᱲ ᱨᱟᱡᱽᱵᱟᱲᱤ, ᱨᱟᱡᱽᱢᱚᱦᱚᱞ, ᱥᱟᱦᱮᱵᱽᱜᱚᱸᱡᱽ ᱨᱮᱭᱟᱜ ᱛᱟᱦᱮᱥ ᱱᱟᱦᱮᱥ ᱞᱟᱹᱲᱦᱟᱹᱭ ᱠᱚᱦᱚᱸ᱾ ᱟᱭᱢᱟ ᱵᱨᱤᱴᱤᱥ ᱜᱚᱡ ᱚᱪᱚᱜ ᱨᱮᱭᱟᱜ ᱜᱷᱚᱴᱚᱱᱟ ᱦᱚᱸᱭ ᱧᱮᱞ ᱟᱠᱟᱫᱟ᱾ ᱱᱮᱞᱥᱚᱱ ᱫᱚ 1917 ᱨᱮ ᱟᱥᱟᱢ ᱨᱮ ᱵᱟᱥᱚᱜ ᱡᱚᱠᱷᱮᱡ ᱪᱷᱳᱴᱨᱟᱭ ᱫᱮᱥ ᱢᱟᱹᱡᱷᱤ ᱢᱮᱛᱟᱣᱟᱫᱮᱭᱟ ᱡᱮ ᱦᱩᱞ ᱵᱟᱵᱚᱛ ᱢᱤᱫ ᱵᱟᱨ ᱠᱟᱛᱷᱟ ᱚᱞ ᱥᱚᱫᱚᱨ ᱢᱮ᱾ ᱢᱮᱱᱠᱷᱟᱱ ᱯᱩᱛᱷᱤ ᱫᱚᱭ ᱚᱞ ᱚᱪᱚ ᱞᱮᱫᱟ ᱨᱟᱭᱟ ᱢᱟᱹᱡᱷᱤ ᱦᱚᱛᱮᱛᱮ ᱟᱨ ᱫᱤᱥᱟᱹ ᱟᱹᱪᱩᱨ ᱵᱟᱠᱷᱮᱲ ᱠᱚᱫᱚ ᱪᱷᱳᱴᱨᱟᱭ ᱢᱟᱹᱡᱷᱤ ᱦᱚᱛᱮ ᱛᱮᱜᱮ ᱦᱩᱭ ᱞᱮᱱᱟ᱾ ᱱᱮᱞᱥᱚᱱᱟᱜ ᱚᱞᱟᱜ ᱠᱟᱛᱷᱟ ᱞᱮᱠᱟᱛᱮ ᱡᱩᱫᱤ ᱛᱚᱨᱡᱚᱢᱟ ᱠᱟᱛᱮ ᱵᱚᱱ ᱧᱮᱞ ᱞᱮᱠᱷᱟᱱ ᱱᱚᱣᱟ ᱵᱚᱱ ᱧᱟᱢ ᱠᱮᱭᱟ, ᱱᱚᱝᱠᱟ ᱜᱮᱭ ᱚᱞ ᱟᱠᱟᱫᱟ, ᱱᱚᱣᱟ ᱦᱩᱰᱤᱧ ᱯᱩᱛᱷᱤ ᱨᱮ ᱚᱠᱟ 77 ᱩᱢᱮᱨ ᱨᱮᱱ ᱪᱷᱳᱴᱨᱟᱭ ᱫᱮᱥ ᱢᱟᱹᱡᱷᱤ ᱮ ᱨᱚᱲ ᱟᱠᱟᱫ, ᱚᱱᱟ ᱫᱚ ᱵᱟᱝ ᱯᱩᱥᱴᱟᱹᱣᱟ᱾ ᱮᱱᱛᱮ ᱦᱩᱞ ᱨᱮᱭᱟᱜ ᱠᱟᱨᱚᱱ ᱫᱚ ᱵᱟᱝ ᱜᱮ ᱨᱚᱲ ᱟᱠᱟᱫᱟ᱾ ᱥᱟᱱᱛᱟᱞ ᱦᱚᱲ ᱦᱚᱯᱚᱱ ᱫᱚ ᱵᱨᱤᱴᱤᱥ ᱜᱚᱨᱢᱮᱱᱴ ᱥᱚᱸᱜᱮ ᱦᱮᱞᱢᱮᱞ ᱵᱟᱝ ᱛᱟᱦᱮᱱ ᱠᱚ ᱛᱟᱦᱮᱱ ᱟᱠᱟᱱ ᱛᱟᱦᱮᱱᱟ᱾ ᱫᱤᱠᱩ ᱯᱩᱥᱤ ᱫᱚ ᱱᱩᱠᱩ ᱥᱟᱱᱛᱟᱞ ᱦᱚᱲ ᱴᱟᱠᱟ ᱯᱚᱭᱥᱟ ᱯᱟᱧᱪᱟ ᱦᱟᱛᱟᱣ ᱠᱚ ᱩᱥᱠᱟᱹᱣᱮᱫ ᱠᱚ ᱛᱟᱦᱮᱱᱟ᱾ ᱛᱤᱱᱨᱮ ᱥᱩᱫ ᱯᱚᱭᱥᱟ ᱵᱟᱠᱚ ᱨᱩᱣᱟᱹᱲ ᱫᱟᱲᱮᱭᱟᱜ ᱠᱟᱱ ᱛᱟᱦᱮᱱᱟ, ᱩᱱᱨᱮ ᱱᱩᱠᱩ ᱦᱚᱲ ᱦᱚᱯᱚᱱ ᱫᱚ ᱫᱤᱠᱩ ᱴᱷᱮᱱ ᱜᱟᱹᱭ ᱰᱟᱝᱨᱟ, ᱢᱮᱨᱚᱢ ᱵᱷᱤᱰᱤ, ᱦᱟᱥᱟ ᱰᱤᱸᱰᱟᱹ ᱠᱚ ᱨᱮᱡ ᱚᱪᱚᱭᱮᱱᱟ᱾ ᱛᱤᱱᱨᱮ ᱱᱚᱣᱟ ᱦᱩᱭ ᱤᱫᱤᱭᱮᱱᱟ, ᱩᱱᱨᱮ ᱦᱚᱲ ᱦᱚᱯᱚᱱ ᱫᱚ ᱨᱤᱱ ᱠᱷᱟᱧᱪᱟ ᱛᱮᱠᱚ ᱦᱟᱹᱨᱩᱵ ᱯᱚᱴᱚᱢ ᱚᱪᱚᱭᱮᱱᱟ᱾ ᱢᱩᱪᱟᱹᱫ ᱨᱮ ᱦᱚᱲ ᱦᱚᱯᱚᱱᱟᱜ ᱫᱚ ᱞᱟᱹᱲᱦᱟᱹᱭ ᱪᱷᱟᱰᱟ ᱪᱮᱫ ᱩᱯᱟᱹᱭ ᱦᱚᱸ ᱵᱟᱝ ᱛᱟᱦᱮᱸ ᱠᱟᱱᱟ᱾ ᱱᱚᱣᱟ ᱠᱟᱛᱷᱟ ᱫᱚ ᱱᱚᱨᱣᱮᱡᱤᱭᱟᱱ ᱵᱷᱟᱥᱟ ᱛᱮᱜᱮ ᱚᱞ ᱟᱠᱟᱱᱟ᱾ ᱯᱤ ᱳ ᱜᱚᱵᱟᱰᱤᱝᱟᱜ ᱠᱟᱛᱷᱟ ᱞᱮᱠᱟᱛᱮ ᱵᱚᱱ ᱯᱟᱸᱡᱟ ᱞᱮᱠᱷᱟᱱ ᱪᱷᱳᱴᱨᱟᱭ ᱵᱟᱵᱚᱛ ᱨᱮᱵᱚᱱ ᱱᱚᱣᱟ ᱵᱚᱱ ᱧᱟᱢ ᱠᱮᱭᱟ, ᱪᱷᱳᱴᱨᱟᱭ ᱫᱮᱥ ᱢᱟᱹᱡᱷᱤ ᱫᱚ ᱵᱮᱱᱟᱜᱟᱹᱰᱤᱭᱟᱹ ᱠᱷᱚᱱ ᱟᱥᱟᱢ ᱠᱚᱞᱚᱱᱤ ᱩᱪᱟᱹᱲᱚᱜ ᱠᱚ ᱢᱩᱫᱽᱨᱮ ᱢᱤᱫᱴᱮᱱ ᱦᱚᱲᱮ ᱛᱟᱦᱮᱸ ᱠᱟᱱᱟ᱾ ᱜᱨᱟᱦᱟᱢᱯᱩᱨ ᱟᱛᱳ ᱨᱮ ᱢᱟᱹᱡᱷᱤ ᱢᱮᱱᱛᱮ ᱞᱮᱠᱷᱟ ᱚᱪᱚᱭᱮᱱᱟ ᱟᱨ ᱩᱢᱮᱨ ᱫᱚ 70 ᱛᱟᱦᱮᱸ ᱠᱟᱱ ᱛᱟᱭᱟ᱾ ᱤᱧ ᱫᱚ ᱢᱟᱨᱮ ᱚᱠᱛᱮ ᱨᱮᱭᱟᱜ ᱜᱷᱚᱴᱚᱱᱟ ᱦᱩᱞ ᱵᱟᱵᱚᱛ ᱞᱟᱹᱭᱤᱧ ᱢᱮᱛᱟᱫᱮᱭᱟ᱾ ᱪᱷᱳᱴᱨᱟᱭ ᱫᱮᱥ ᱢᱟᱹᱡᱷᱤ ᱫᱚ ᱚᱞᱚᱜ ᱵᱟᱭ ᱵᱟᱰᱟᱭ ᱠᱟᱱ ᱛᱟᱦᱮᱱᱟ, ᱚᱱᱟᱛᱮ ᱨᱟᱭᱟ ᱢᱟᱹᱡᱷᱤ ᱚᱞᱤᱧ ᱢᱮᱛᱟᱫᱮᱭᱟ, ᱚᱠᱟ ᱫᱚ ᱪᱷᱳᱴᱨᱟᱭ ᱫᱮᱥ ᱢᱟᱹᱡᱷᱤ ᱫᱤᱥᱟᱹ ᱠᱟᱛᱮ ᱨᱚᱲ ᱞᱮᱫ᱾ 1917 ᱥᱟᱞ ᱨᱮ ᱱᱚᱣᱟ ᱚᱞ ᱫᱚ ᱚᱞ ᱯᱩᱨᱟᱹᱣ ᱟᱠᱟᱱ ᱛᱟᱦᱮᱱᱟ᱾ ᱟᱨᱦᱚᱸ ᱥᱟᱱᱛᱟᱞ ᱤᱱᱥᱟᱨᱮᱠᱥᱚᱱ ᱠᱟᱞᱠᱟᱴᱟ ᱯᱟᱵᱽᱞᱤᱥ ᱠᱷᱚᱱ ᱵᱚᱱ ᱵᱟᱰᱟᱭ ᱧᱟᱢᱟ, ᱦᱩᱞ ᱚᱠᱛᱮ ᱨᱮ ᱥᱟᱱᱛᱟᱞ ᱦᱚᱲ ᱦᱚᱯᱚᱱ ᱫᱚ ᱛᱤᱱ ᱨᱮᱠᱚ ᱜᱚᱡ ᱦᱚᱪᱚ ᱞᱮᱱᱟ, ᱩᱱᱨᱮ ᱦᱚᱲ ᱦᱚᱯᱚᱱ ᱫᱚ ᱜᱚᱡ ᱦᱟᱞᱟ ᱠᱚ ᱮᱦᱚᱵ ᱮᱱᱟ ᱟᱨ ᱢᱟᱦᱟᱡᱚᱱ ᱠᱚᱣᱟᱜ ᱚᱲᱟᱜ ᱨᱟᱹᱯᱩᱫ ᱞᱩᱴᱯᱟᱴ ᱠᱚ ᱮᱦᱚᱵ ᱮᱱᱟ᱾ ᱟᱫᱚ ᱩᱱᱠᱩ ᱦᱚᱲ ᱦᱚᱯᱚᱱ ᱪᱮᱛᱟᱱ ᱨᱮ ᱟᱭᱢᱟ ᱠᱩᱢᱵᱽᱲᱩ ᱰᱟᱹᱠᱟᱹᱛᱤ ᱨᱮᱭᱟᱜ ᱫᱚᱥ ᱞᱟᱫᱮ ᱠᱟᱛᱮ ᱛᱚᱞ ᱤᱫᱤᱭᱮᱫ ᱠᱚ ᱛᱟᱦᱮᱱᱟᱠᱚ᱾ ᱟᱨ ᱚᱱᱟ ᱞᱩᱴᱯᱟᱴ ᱫᱚ ᱤᱛᱤᱦᱟᱥ ᱨᱮᱦᱚᱸ ᱚᱞ ᱢᱮᱱᱟᱜ ᱜᱮᱭᱟ᱾ ᱠᱷᱟᱱ ᱜᱮ ᱪᱷᱳᱴᱨᱟᱭ ᱫᱮᱥ ᱢᱟᱹᱡᱷᱤ ᱫᱚ ᱱᱚᱝᱠᱟᱱ ᱜᱚᱡ ᱜᱚᱯᱚᱡ ᱟᱨ ᱨᱮᱡ ᱨᱮᱯᱮᱡ ᱡᱚᱝ ᱫᱚ ᱵᱟᱭ ᱠᱩᱥᱤᱭᱟᱜ ᱠᱟᱱ ᱛᱟᱦᱮᱱᱟ᱾ ᱩᱱᱤ ᱫᱚ ᱥᱩᱞᱩᱠ ᱢᱚᱱ ᱛᱮ ᱱᱚᱣᱟ ᱠᱚᱪᱞᱚᱱ ᱵᱤᱨᱩᱫᱽ ᱨᱮ ᱞᱟᱹᱲᱦᱟᱹᱭᱮ ᱢᱮᱱᱮᱫ ᱛᱟᱦᱮᱸ ᱠᱟᱱᱟ᱾ ᱛᱟᱭᱚᱢ ᱛᱮ ᱵᱟᱝ ᱵᱟᱰᱟᱭ ᱧᱟᱢᱚᱜ ᱠᱟᱱᱟ ᱪᱮᱫᱟᱜ ᱩᱱᱤ ᱫᱚ ᱟᱥᱟᱢ ᱨᱮᱭᱟᱜ ᱜᱨᱟᱦᱟᱢᱯᱩᱨ ᱟᱛᱳ ᱛᱮ ᱪᱟᱞᱟᱣ ᱮᱱᱟ᱾ ᱢᱮᱱᱠᱷᱟᱱ ᱦᱩᱞ ᱚᱠᱛᱮ ᱨᱮ ᱱᱩᱭ ᱪᱷᱳᱴᱨᱟᱭ ᱫᱮᱥ ᱢᱟᱹᱡᱷᱤ ᱫᱚ ᱚᱱᱟ ᱦᱩᱞ ᱨᱮ ᱥᱮᱞᱮᱫ ᱞᱮᱱᱟ᱾ ᱞᱟᱹᱲᱦᱟᱹᱭ ᱨᱮᱭᱟᱜ ᱯᱚᱱᱛᱷᱟ ᱵᱟᱝ ᱡᱩᱨᱤ ᱞᱮᱱᱛᱮ ᱚᱱᱟ ᱦᱩᱞ ᱞᱟᱹᱲᱦᱟᱹᱭ ᱨᱮ ᱵᱟᱝ ᱜᱮᱠᱚ ᱥᱚᱫᱚᱨ ᱞᱮᱫᱮᱭᱟ᱾ ᱵᱷᱟᱨᱚᱛ ᱫᱤᱥᱚᱢ ᱨᱮᱭᱟᱜ ᱡᱚᱛᱚ ᱥᱚᱝᱜᱨᱟᱢ ᱤᱛᱤᱦᱟᱥ ᱨᱮ ᱧᱮᱞ ᱟᱠᱟᱱᱟ ᱡᱮ ᱠᱮᱴᱮᱡ ᱮᱫᱽᱨᱮ ᱢᱚᱱᱟᱱ ᱥᱮ ᱪᱚᱨᱚᱢᱯᱚᱱᱛᱷᱤ ᱟᱨ ᱞᱟᱹᱵᱤᱫ ᱢᱚᱱᱟᱱ ᱥᱮ ᱱᱚᱨᱚᱢᱯᱚᱱᱛᱷᱤ ᱟᱹᱭᱩᱨ ᱠᱚᱠᱚ ᱛᱟᱦᱮᱸ ᱠᱟᱱᱟ᱾ ᱯᱟᱥᱮᱡ ᱱᱩᱭ ᱪᱷᱳᱴᱨᱟᱭ ᱫᱮᱥ ᱢᱟᱹᱡᱷᱤ ᱫᱚ ᱞᱟᱹᱵᱤᱫ ᱢᱚᱱᱟᱱ ᱟᱹᱭᱩᱨᱤᱡ ᱜᱮ ᱛᱟᱦᱮᱸ ᱠᱟᱱᱟ᱾ ᱡᱟᱦᱟᱱᱟᱜ ᱚᱠᱛᱮ ᱯᱟᱨᱚᱢ ᱟᱠᱟᱱ, ᱚᱱᱟ ᱚᱠᱛᱮ ᱨᱮ ᱢᱤᱫᱴᱮᱱ ᱦᱩᱞ ᱞᱟᱹᱲᱦᱟᱹᱭᱤᱡ ᱮ ᱛᱟᱦᱮᱸ ᱠᱟᱱᱟ᱾ ᱦᱩᱞ ᱨᱮ ᱦᱚᱲ ᱡᱟᱨᱣᱟ ᱠᱚ ᱨᱮᱭᱟᱜ ᱫᱟᱲᱮ ᱛᱟᱦᱮᱸ ᱠᱟᱱ ᱛᱟᱭᱟ ᱟᱨ ᱥᱮᱸᱫᱽᱨᱟ ᱥᱮᱸᱫᱽᱨᱟ ᱛᱮ ᱱᱩᱭ ᱵᱚᱱ ᱧᱟᱢ ᱚᱰᱚᱠ ᱠᱟᱫᱮᱭᱟ᱾ ᱟᱨᱦᱚᱸ ᱯᱟᱥᱮᱡ ᱱᱚᱝᱠᱟᱱ ᱠᱚ ᱟᱭᱢᱟ ᱦᱩᱞ ᱞᱟᱹᱲᱦᱟᱹᱭ ᱨᱮ ᱠᱚᱠᱚ ᱛᱟᱦᱮᱸ ᱠᱟᱱᱟ᱾ ᱩᱱᱠᱩ ᱫᱚ ᱟᱵᱚ ᱵᱟᱵᱚᱱ ᱵᱟᱰᱟᱭ ᱛᱤᱭᱳᱜ ᱠᱟᱫ ᱠᱚᱣᱟ, ᱢᱮᱱᱠᱷᱟᱱ ᱥᱟᱱᱛᱟᱞ ᱯᱟᱨᱜᱟᱱᱟ ᱚᱛ ᱦᱟᱥᱟᱭ ᱵᱟᱰᱟᱭ ᱠᱟᱫ ᱠᱚᱣᱟ᱾ ᱩᱱᱠᱩᱣᱟᱜ ᱢᱤᱢᱤᱫ ᱜᱚᱴᱟᱝ ᱯᱟᱸᱡᱟ ᱫᱚ ᱥᱟᱱᱛᱟᱞ ᱯᱟᱨᱜᱟᱱᱟ ᱨᱮᱭᱟᱜ ᱦᱟᱥᱟ ᱫᱷᱩᱲᱤ ᱨᱮ ᱢᱮᱥᱟᱞ ᱟᱠᱟᱱᱟ᱾ ᱱᱩᱠᱩ ᱡᱚᱛᱚ ᱞᱟᱹᱲᱦᱟᱹᱭ ᱠᱚ ᱟᱵᱚ ᱡᱚᱛᱚ ᱢᱟᱱᱚᱛ ᱡᱚᱦᱟᱨ ᱵᱚᱱ ᱮᱢᱟᱣᱟᱠᱚᱣᱟ᱾ ᱦᱩᱞ ᱞᱟᱹᱲᱦᱟᱹᱭ ᱨᱮ ᱱᱚᱣᱟ ᱜᱮ ᱪᱷᱳᱴᱨᱟᱭ ᱫᱮᱥ ᱢᱟᱹᱡᱷᱤ ᱵᱟᱵᱚᱛ ᱛᱩᱢᱟᱹᱞ ᱟᱠᱟᱱ ᱢᱤᱫ ᱵᱟᱨ ᱠᱟᱛᱷᱟ᱾ ᱦᱩᱞᱜᱟᱹᱨᱤᱭᱟᱹ ᱪᱷᱚᱴᱨᱟᱭ ᱫᱮᱥ ᱢᱟᱹᱡᱷᱤ ᱵᱟᱵᱚᱛ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱰᱟᱠᱛᱟᱨ ᱯᱨᱮᱢ ᱠᱩᱢᱟᱨ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱢᱟᱡᱟᱱ ᱵᱮᱲᱟ ᱨᱮ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱤᱫᱽᱨᱟᱹ ᱠᱚᱣᱟᱜ ᱟᱠᱷᱲᱟ᱾ ᱥᱟᱯᱲᱟᱣ ᱨᱮᱫᱚ ᱥᱟᱱᱛᱟᱲᱤ ᱟᱠᱷᱲᱟ᱾ ᱟᱨ ᱥᱤᱸᱜᱟᱹᱲ ᱵᱮᱲᱟ ᱟᱸᱡᱚᱢᱚᱜᱼᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱨᱩᱥᱤᱠᱟ ᱢᱟᱱᱰᱣᱟ, ᱢᱟᱠᱞᱟ, ᱩᱛᱛᱚᱨᱯᱟᱲᱟ, ᱦᱩᱜᱽᱞᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ गर्मी बरसात हो। ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾